Jungle. Audio Jungle. ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱩᱧ ᱥᱮᱴᱮᱨ ᱟᱠᱟᱱᱟ ᱜᱷᱟᱴᱥᱤᱞᱟᱹ ᱵᱤᱫᱷᱟᱱ ᱥᱚᱵᱷᱟ ᱪᱷᱮᱛᱨᱚ, ᱟᱨ ᱱᱚᱣᱟ ᱪᱷᱮᱛᱨᱚ ᱨᱮ ᱱᱤᱛᱚᱜ ᱪᱩᱱᱟᱣᱤ ᱢᱟᱦᱚᱞ ᱵᱮᱱᱟᱣ ᱟᱠᱟᱱᱟ, ᱪᱩᱱᱟᱣᱤ ᱡᱟᱦᱟᱸ ᱨᱚᱬᱵᱷᱩᱢᱤ ᱵᱮᱱᱟᱣ ᱟᱠᱟᱱᱟ, ᱱᱚᱣᱟ ᱛᱩᱯᱩᱫ ᱰᱟᱹᱦᱤ ᱵᱮᱱᱟᱣ ᱟᱠᱟᱱᱟ᱾ ᱱᱚᱣᱟ ᱵᱤᱫᱷᱟᱱ ᱥᱚᱵᱷᱟ ᱪᱷᱮᱛᱨᱚ ᱫᱚ ᱱᱤᱛᱚᱜ ᱥᱟᱠᱣᱟ ᱥᱟᱰᱮ ᱠᱟᱱᱟ, ᱦᱩᱞᱟᱹ ᱪᱟᱢᱠᱟ ᱟᱠᱟᱱᱟ ᱱᱚᱣᱟ ᱵᱤᱫᱷᱟᱱ ᱥᱚᱵᱷᱟ ᱨᱮ᱾ ᱱᱤᱛᱚᱜ ᱱᱮᱛᱟ ᱠᱚ, ᱟᱭᱢᱟ ᱱᱮᱛᱟ ᱠᱚᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱯᱟᱵᱽᱞᱤᱠ ᱴᱷᱮᱱ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱩᱱᱠᱩ ᱠᱚ ᱞᱩᱛᱩᱨ ᱨᱮᱠᱚ ᱚᱝ ᱦᱚᱴᱚ ᱟᱠᱚ ᱠᱟᱱᱟ, ᱪᱮᱫ ᱠᱚ ᱪᱮᱠᱟ ᱦᱩᱭᱩᱜᱼᱟ, ᱪᱮᱫ ᱠᱚ ᱵᱟᱝ ᱪᱮᱠᱟ ᱦᱩᱭᱩᱜᱼᱟ᱾ ᱱᱤᱛᱚᱜ ᱮᱱᱠᱷᱟᱱ ᱚᱱᱠᱟᱱᱤᱡ ᱯᱨᱚᱛᱟᱥᱤ ᱵᱚᱱ ᱧᱟᱢ ᱟᱠᱟᱫᱮᱭᱟ, ᱡᱟᱦᱟᱸᱭ ᱫᱚ ᱱᱤᱨᱫᱚᱞᱤᱭᱚ ᱯᱨᱚᱛᱟᱥᱤ ᱠᱟᱱᱟᱭ, ᱢᱟᱱᱚᱛᱟᱱ ᱢᱚᱱᱥᱟᱨᱟᱢ ᱦᱟᱸᱥᱫᱟᱜ ᱜᱚᱢᱠᱮ᱾ ᱩᱱᱤ ᱫᱚ ᱪᱮᱫ ᱠᱚᱭ ᱠᱟᱹᱢᱤᱭᱟ, ᱵᱟᱭ ᱠᱟᱹᱢᱤᱭᱟ ᱱᱚᱣᱟ ᱵᱤᱫᱷᱟᱱ ᱥᱚᱵᱷᱟ ᱪᱷᱮᱛᱨᱚ ᱞᱟᱹᱜᱤᱫ, ᱚᱱᱟ ᱜᱮᱵᱚᱱ ᱠᱩᱞᱤᱭᱮᱭᱟ᱾ ᱥᱟᱱᱟᱢ ᱠᱚ ᱟᱸᱡᱚᱢ ᱛᱟᱵᱚᱱ ᱯᱮ, ᱱᱚᱣᱟ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱟᱹᱰᱤ ᱦᱩᱞᱟᱹ ᱪᱟᱢᱠᱟᱭ ᱥᱤᱨᱡᱟᱹᱣ ᱟᱠᱟᱫ ᱱᱚᱣᱟ ᱪᱷᱮᱛᱨᱚ ᱨᱮ, ᱩᱱᱤ ᱢᱚᱱᱥᱟᱨᱟᱢ ᱦᱟᱸᱥᱫᱟᱜ ᱵᱚᱱ ᱠᱩᱞᱤᱭᱮᱭᱟ᱾ ᱢᱟ ᱮᱱᱠᱷᱟᱱ ᱜᱚᱢᱠᱮ, ᱡᱚᱦᱟᱨ ᱜᱮ᱾ ᱱᱚᱣᱟ ᱟᱹᱵᱤᱱᱟᱜ ᱱᱤᱭᱩᱡᱽ ᱥᱮᱫ ᱠᱷᱚᱱᱟᱜ, ᱜᱷᱟᱴᱥᱤᱞᱟᱹ ᱵᱤᱫᱷᱟᱱ ᱥᱚᱵᱷᱟ ᱨᱮ ᱤᱧ ᱥᱮᱫ ᱠᱷᱚᱱᱟᱜ ᱟᱹᱰᱤ ᱜᱟᱱ ᱡᱚᱦᱟᱨ᱾ ᱤᱧ ᱢᱮᱱᱮᱫᱼᱟ, ᱱᱚᱜᱼᱚᱭ ᱡᱮ ᱱᱚᱣᱟ ᱨᱚᱬᱵᱷᱩᱢᱤ ᱨᱮᱢ ᱟᱬᱜᱚ ᱟᱠᱟᱱᱟ, ᱛᱩᱯᱩᱫ ᱰᱟᱹᱦᱤ ᱨᱮᱢ ᱟᱬᱜᱚ ᱟᱠᱟᱱᱟ, ᱱᱤᱛᱚᱜ ᱟᱢᱟᱜ ᱢᱩᱫᱽᱫᱟ ᱠᱚᱫᱚ ᱪᱮᱫ ᱠᱟᱱᱟ? ᱚᱱᱟ ᱞᱟᱦᱟ ᱯᱟᱵᱽᱞᱤᱠ ᱠᱚ ᱵᱟᱲᱟᱭ ᱦᱚᱪᱚ ᱠᱚᱢ, ᱪᱮᱫ ᱠᱚᱢ ᱠᱟᱹᱢᱤᱭᱟ ᱱᱚᱣᱟ ᱮᱞᱟᱠᱟ ᱤᱫᱤ ᱠᱟᱛᱮ? ᱱᱚᱰᱮᱱᱟᱜ ᱢᱩᱫᱽᱫᱟ ᱡᱮᱢᱚᱱ, ᱡᱚᱛᱚ ᱠᱷᱚᱡᱟᱜ ᱯᱷᱟᱨᱥᱴ ᱢᱟ ᱠᱤ ᱱᱚᱰᱮ ᱡᱟᱦᱟᱸ ᱞᱮᱠᱟ ᱟᱹᱛᱩ ᱫᱤᱥᱚᱢ ᱠᱷᱚᱡᱟᱜ ᱵᱟᱦᱨᱮ ᱠᱟᱹᱢᱤ ᱠᱚ ᱪᱟᱞᱟᱜ ᱠᱟᱱᱟ, ᱡᱚᱛᱚ ᱠᱷᱚᱡᱟᱜ ᱢᱟᱲᱟᱝ ᱫᱚ ᱠᱟᱹᱢᱤ ᱱᱚᱰᱮ ᱛᱟᱦᱮᱸ ᱛᱩᱞᱩᱡ ᱵᱟᱦᱨᱮ ᱠᱚ ᱪᱟᱞᱟᱜ ᱠᱟᱱᱟ᱾ ᱡᱮᱢᱚᱱ ᱩᱱᱟᱹᱜ ᱜᱟᱱ ᱠᱷᱟᱫᱟᱱ ᱛᱟᱵᱚᱱ ᱢᱮᱱᱟᱜᱼᱟ, ᱠᱷᱟᱫᱟᱱ ᱠᱷᱩᱞᱟᱹᱣ ᱨᱮᱭᱟᱜ ᱵᱚᱱ ᱫᱟᱹᱵᱤᱭᱟ, ᱦᱟᱸᱰᱮ ᱪᱟᱞᱟᱣ ᱠᱟᱛᱮᱫ ᱵᱚᱱ ᱞᱟᱹᱭᱟ᱾ ᱟᱨ ᱡᱮᱢᱚᱱ ᱯᱟᱲᱦᱟᱣ ᱠᱚ ᱞᱟᱹᱜᱤᱫ ᱠᱚᱞᱮᱡᱽ ᱡᱟᱦᱟᱸ ᱛᱟᱵᱚᱱ ᱢᱮᱱᱟᱜᱼᱟ, ᱚᱱᱟᱨᱮ ᱟᱹᱰᱤ ᱵᱮᱵᱚᱥᱛᱷᱟ ᱟᱹᱰᱤ ᱫᱩᱨᱵᱚᱞ ᱜᱮᱭᱟ᱾ ᱥᱠᱩᱞ ᱨᱮᱭᱟᱜ ᱦᱚᱸ ᱠᱷᱟᱨᱟᱯ ᱜᱮᱭᱟ ᱥᱛᱷᱤᱛᱤ, ᱦᱚᱥᱯᱤᱴᱟᱞ ᱨᱮᱭᱟᱜ, ᱦᱚᱨ ᱨᱮᱭᱟᱜ, ᱪᱟᱥᱵᱟᱥ ᱨᱮᱭᱟᱜ, ᱱᱚᱣᱟ ᱠᱚ ᱠᱟᱛᱷᱟ ᱛᱮᱜᱮ ᱵᱚᱱ ᱦᱮᱡ ᱟᱠᱟᱱᱟ ᱱᱤᱛᱚᱜ ᱡᱟᱦᱟᱸ ᱪᱩᱱᱟᱣᱤ ᱢᱩᱫᱽᱫᱟ ᱞᱟᱹᱜᱤᱫ ᱫᱚ ᱱᱟᱦᱟᱜ᱾ ᱠᱷᱟᱱ ᱪᱩᱱᱟᱣ ᱢᱩᱫᱽᱫᱟ ᱨᱮ ᱱᱤᱛᱚᱜ ᱛᱟᱨᱜᱟᱞᱟᱜ ᱟᱹᱰᱤ ᱰᱷᱮᱨ ᱠᱟᱹᱢᱤ ᱠᱚ ᱢᱮᱱᱟᱜᱼᱟ᱾ ᱡᱮᱢᱚᱱ ᱱᱚᱣᱟ ᱥᱟᱱᱛᱟᱲᱤ ᱵᱤᱨᱫᱟᱹᱜᱟᱲ ᱡᱟᱦᱟᱸ ᱜᱟᱹᱞᱩᱰᱤ ᱥᱮᱫ ᱨᱮ ᱵᱮᱱᱟᱣ ᱞᱟᱹᱜᱤᱫ ᱢᱮᱱ ᱟᱠᱟᱱᱟ, ᱱᱩᱭ ᱥᱚᱨᱠᱟᱨ ᱡᱟᱦᱟᱸᱭ ᱥᱤᱠᱥᱟ ᱢᱚᱱᱛᱨᱤ, ᱥᱮᱪᱮᱫ ᱢᱚᱱᱛᱨᱤ ᱛᱟᱦᱮᱸ ᱠᱟᱱᱟᱭ, ᱢᱟᱱᱚᱛᱟᱱ ᱨᱟᱢᱫᱟᱥ ᱜᱚᱢᱠᱮ, ᱩᱱᱤ ᱵᱚᱸᱜᱟ ᱛᱟᱞᱟᱭᱮᱱ ᱛᱮ ᱱᱤᱛᱚᱜ ᱫᱚᱦᱲᱟ ᱛᱮ ᱱᱚᱰᱮ ᱵᱟᱪᱷᱱᱟᱣ ᱦᱩᱭᱩᱜ ᱠᱟᱱᱟ᱾ ᱤᱱᱟᱹ ᱛᱟᱭᱚᱢ ᱱᱚᱣᱟ ᱢᱚᱥᱟᱵᱚᱱᱤ ᱨᱮ ᱡᱟᱦᱟᱸ ᱤᱧᱡᱤᱱᱤᱭᱟᱨᱤᱝ ᱠᱚᱞᱮᱡᱽ ᱵᱮᱱᱟᱜᱼᱟ ᱢᱮᱱᱛᱮ, ᱚᱱᱟ ᱦᱚᱸ ᱛᱟᱨ ᱜᱟᱞᱟᱜ ᱜᱮ ᱢᱮᱱᱟᱜᱼᱟ᱾ ᱮᱱᱠᱷᱟᱱ ᱢᱟᱥᱴᱟᱨ ᱠᱚ ᱵᱟᱠᱚ ᱵᱟᱦᱟᱞᱤᱜ ᱠᱟᱱᱟ᱾ ᱱᱚᱜᱼᱚ ᱱᱚᱝᱠᱟᱱ ᱪᱮᱫ ᱪᱮᱫ ᱠᱚ ᱱᱚᱣᱟ ᱟᱢ ᱯᱟᱦᱴᱟ ᱠᱷᱚᱱ ᱪᱮᱫ ᱠᱚ ᱥᱴᱮᱯ ᱮᱢ ᱦᱟᱛᱟᱣ ᱨᱮᱱᱟᱜ ᱮᱢ ᱠᱩᱨᱩᱢᱩᱴᱩ ᱟᱠᱟᱫᱼᱟ? ᱡᱮᱢᱚᱱ ᱤᱭᱩᱱᱤᱵᱷᱟᱨᱥᱤᱴᱤ ᱠᱚ ᱠᱷᱩᱞᱟᱹᱜ ᱢᱮᱱᱛᱮ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱞᱤᱧ ᱫᱚ ᱜᱷᱟᱴᱥᱤᱞᱟᱹ ᱵᱤᱫᱷᱟᱱ ᱥᱚᱵᱷᱟ ᱨᱤᱡᱤᱡ ᱜᱮ ᱠᱟᱱᱟᱞᱤᱧ᱾ ᱟᱨ ᱡᱮᱢᱚᱱ ᱩᱱᱠᱤᱱ ᱢᱟ ᱱᱤᱛᱚᱜ ᱡᱟᱦᱟᱸᱭ ᱱᱟᱦᱟᱜ ᱠᱤᱱ ᱦᱤᱡᱩᱜ ᱠᱟᱱᱟ ᱵᱟᱦᱨᱮ ᱠᱷᱚᱡᱟᱜ, ᱵᱟᱨᱭᱟ ᱛᱟᱹᱨᱩᱵ ᱞᱮᱠᱟ ᱠᱚ ᱞᱟᱹᱭ ᱦᱚᱪᱚᱭᱮᱫᱼᱟ ᱦᱚᱲ ᱠᱚ, ᱢᱮᱱᱠᱷᱟᱱ ᱩᱱᱠᱤᱱ ᱢᱟ ᱡᱚᱛᱚ ᱠᱷᱚᱡᱟᱜ ᱫᱩᱠ ᱢᱟ ᱠᱤᱱ ᱱᱚᱰᱮ ᱵᱷᱳᱴ ᱜᱮ ᱵᱟᱹᱠᱤᱱ ᱮᱢ ᱫᱟᱲᱮᱭᱟᱜᱼᱟ ᱜᱚᱢᱠᱮ᱾ ᱚᱠᱚᱭ ᱢᱤᱫᱴᱟᱝ ᱜᱷᱳᱲᱟᱵᱟᱸᱫᱷᱟ ᱟᱨ ᱢᱤᱫᱴᱟᱝ ᱢᱮᱱᱟᱭᱟ ᱥᱟᱹᱨᱟᱹᱭᱠᱮᱞᱟ᱾ ᱤᱱᱟᱹᱠᱷᱟᱱ ᱱᱩᱠᱤᱱ ᱢᱟ ᱵᱷᱳᱴ ᱜᱮ ᱵᱟᱹᱠᱤᱱ ᱮᱢ ᱫᱟᱲᱮᱭᱟᱜᱼᱟ, ᱮᱱᱠᱷᱟᱱ ᱱᱩᱠᱤᱱᱟᱜ ᱠᱟᱛᱷᱟ ᱫᱚ ᱵᱟᱵᱚᱱ ᱞᱟᱹᱭᱟ, ᱦᱮᱸ ᱥᱮ᱾ ᱟᱨ ᱡᱟᱦᱟᱸ ᱟᱹᱵᱤᱱ ᱵᱤᱱ ᱞᱟᱹᱭ ᱠᱮᱜᱼᱟ ᱱᱚᱰᱮ ᱤᱭᱩᱱᱤᱵᱷᱟᱨᱥᱤᱴᱤ ᱠᱚ, ᱢᱮᱱᱠᱷᱟᱱ ᱱᱚᱰᱮ ᱫᱚ ᱱᱟᱨᱤᱭᱚᱞ ᱯᱚᱥᱟᱜ ᱫᱚ ᱟᱹᱰᱤ ᱜᱤᱫᱽᱨᱟᱹ ᱠᱷᱚᱡᱟᱜ ᱞᱤᱧ ᱟᱸᱡᱚᱢ ᱟᱠᱟᱜᱼᱟ ᱠᱤ ᱤᱭᱩᱱᱤᱵᱷᱟᱨᱥᱤᱴᱤ ᱠᱷᱩᱞᱟᱹᱜᱼᱟ, ᱤᱧᱡᱤᱱᱤᱭᱟᱨᱤᱝ ᱠᱚᱞᱮᱡᱽ ᱵᱟᱠᱷᱨᱟ, ᱥᱟᱱᱛᱷᱟᱞᱤ ᱤᱭᱟᱹ ᱣᱟᱞᱟ ᱡᱟᱦᱟᱸ ᱟᱵᱚ ᱜᱟᱹᱞᱩᱰᱤ ᱨᱮ ᱜᱟᱹᱞᱩᱰᱤ ᱨᱮ ᱠᱷᱩᱞᱟᱹᱜ ᱢᱮᱱᱛᱮ ᱫᱟ᱾ ᱡᱮᱜᱮᱛ ᱵᱤᱨᱫᱟᱹᱜᱟᱲ ᱡᱟᱦᱟᱸ ᱫᱚ ᱤᱭᱩᱱᱤᱵᱷᱟᱨᱥᱤᱴᱤ᱾ ᱦᱳᱭ, ᱚᱱᱟ ᱱᱟᱨᱤᱭᱚᱞ ᱯᱚᱥᱟᱜ ᱫᱚ ᱥᱮᱫᱟᱭ ᱠᱷᱚᱡᱟᱜ ᱵᱚᱱ ᱟᱸᱡᱚᱢ ᱟᱠᱟᱜᱼᱟ᱾ ᱯᱚᱥᱟᱜ ᱦᱚᱸᱠᱚ ᱯᱚᱥᱟᱜ ᱟᱠᱟᱜᱼᱟ᱾ ᱟᱹᱰᱤ ᱵᱟᱨ ᱠᱚ ᱯᱚᱥᱟᱜ ᱟᱠᱟᱜᱼᱟ, ᱱᱚᱝᱠᱟ ᱵᱤᱱ ᱞᱟᱹᱭ ᱞᱮᱠᱷᱟᱱ ᱱᱟᱨᱤᱭᱚᱞ ᱜᱮ ᱠᱚᱢ ᱩᱛᱟᱹᱨᱚᱜ ᱠᱟᱱᱟ᱾ ᱟᱪᱪᱷᱟ, ᱱᱚᱰᱮᱱᱟᱜ ᱦᱟᱞᱚᱛ ᱪᱮᱫ ᱞᱮᱠᱟ? ᱱᱚᱣᱟ ᱥᱟᱵ ᱰᱤᱵᱷᱤᱡᱚᱱᱟᱞ ᱦᱚᱥᱯᱤᱴᱟᱞ ᱱᱚᱰᱮ ᱜᱷᱟᱴᱥᱤᱞᱟᱹ ᱨᱮ ᱢᱮᱱᱟᱜᱼᱟ᱾ ᱢᱟ ᱡᱟᱦᱟᱸ ᱦᱚᱥᱯᱤᱴᱟᱞ ᱛᱟᱵᱚᱱ ᱢᱮᱱᱟᱜᱼᱟ, ᱟᱹᱰᱤ ᱢᱟᱱᱮ ᱱᱚᱰᱮ ᱫᱚ ᱠᱷᱩᱜ ᱢᱟᱸᱫᱟ ᱵᱟᱠᱷᱨᱟ ᱜᱮ ᱢᱮᱱᱟᱜᱼᱟ᱾ ᱟᱨ ᱵᱟᱹᱠᱤ ᱥᱮᱬᱟ ᱥᱮᱬᱟ ᱡᱟᱦᱟᱸ ᱨᱩᱣᱟᱹ ᱠᱚ ᱛᱟᱦᱮᱱᱟ, ᱱᱚᱰᱮ ᱫᱚ ᱵᱟᱭ ᱦᱩᱭᱩᱜᱼᱟ᱾ ᱵᱟᱝ, ᱱᱚᱰᱮ ᱦᱚᱸᱛᱚ ᱰᱟᱠᱛᱟᱨ ᱠᱚᱢᱟ ᱢᱮᱱᱟᱜ ᱠᱚᱣᱟ ᱥᱮ? ᱰᱟᱠᱛᱟᱨ ᱫᱚ ᱢᱮᱱᱟᱜ ᱠᱚᱜᱮᱭᱟ, ᱟᱫᱚ ᱢᱮᱱᱠᱷᱟᱱ ᱡᱟᱦᱟᱸ ᱞᱮᱠᱟᱱ ᱛᱟᱦᱮᱸ ᱫᱚᱨᱠᱟᱨ, ᱡᱮᱢᱚᱱ ᱱᱚᱰᱮ ᱫᱚ ᱡᱚᱛᱚ ᱠᱷᱚᱡᱟᱜ ᱢᱟᱱᱮ ᱱᱤᱛᱚᱜ ᱡᱟᱦᱟᱸ ᱢᱮᱱᱟᱜᱼᱟ ᱵᱮᱵᱚᱥᱛᱷᱟ, ᱚᱱᱟ ᱡᱩᱫᱤ ᱟᱹᱵᱤᱱ, ᱟᱹᱞᱤᱧ ᱢᱟ ᱥᱩᱨ ᱨᱮᱱ ᱠᱟᱱᱟᱞᱤᱧ, ᱞᱤᱧ ᱪᱟᱞᱟᱣ ᱵᱟᱲᱟᱜ, ᱦᱟᱢᱮᱥᱟ ᱜᱮᱞᱤᱧ ᱪᱟᱞᱟᱜᱼᱟ, ᱦᱚᱲ ᱠᱚᱞᱤᱧ ᱜᱚᱲᱚ ᱟᱠᱚᱣᱟ᱾ ᱢᱮᱱᱠᱷᱟᱱ ᱱᱚᱰᱮ ᱡᱟᱦᱟᱸ ᱵᱮᱵᱚᱥᱛᱷᱟ ᱢᱮᱱᱟᱜᱼᱟ, ᱚᱱᱟ ᱫᱚ ᱥᱮᱬᱟ ᱤᱭᱟᱹ ᱠᱚ ᱞᱟᱹᱜᱤᱫ ᱫᱚ, ᱨᱩᱣᱟᱹ ᱠᱚ ᱞᱟᱹᱜᱤᱫ ᱫᱚ ᱵᱟᱹᱱᱩᱜᱼᱟ᱾ ᱟᱹᱵᱤᱱ ᱡᱮᱢᱚᱱ ᱱᱚᱰᱮ ᱡᱚᱛᱚ ᱠᱷᱚᱡᱟᱜ ᱢᱟᱱᱮ ᱟᱹᱛᱩ ᱫᱤᱥᱚᱢ ᱨᱮᱱ ᱡᱟᱦᱟᱸ ᱛᱤᱱᱟᱹᱜ ᱠᱚ ᱟᱵᱚ ᱵᱚᱱ ᱪᱟᱞᱟᱜ ᱠᱟᱱᱟ, ᱱᱚᱰᱮ ᱥᱤᱡᱟᱨ ᱡᱟᱦᱟᱸ ᱵᱚᱱ ᱞᱟᱹᱭᱮᱜᱼᱟ, ᱠᱩᱲᱤ ᱦᱚᱯᱚᱱ ᱡᱚᱠᱷᱚᱱ ᱜᱤᱫᱽᱨᱟᱹᱭ ᱡᱟᱱᱟᱢᱮᱭᱟ, ᱩᱱ ᱡᱚᱠᱷᱚᱱ ᱥᱤᱡᱟᱨ ᱵᱟᱠᱷᱨᱟ TMH ᱠᱚ ᱵᱷᱮᱡᱟ ᱠᱚᱣᱟ, ᱢᱮᱱᱠᱷᱟᱱ ᱱᱚᱰᱮ ᱪᱮᱫ ᱞᱟᱹᱜᱤᱫ? ᱱᱚᱰᱮ ᱵᱮᱵᱚᱥᱛᱷᱟ ᱛᱟᱦᱮᱸ ᱫᱚᱨᱠᱟᱨ ᱚᱱᱟ ᱠᱚ᱾ ᱡᱮᱢᱚᱱ ᱟᱹᱰᱤ ᱫᱩᱠ ᱨᱮᱭᱟᱜ ᱫᱟᱢᱯᱟᱲᱟ ᱞᱤᱧ ᱪᱟᱞᱟᱣ ᱞᱮᱱᱟ, ᱢᱤᱫᱴᱟᱝ ᱫᱟᱹᱭ ᱦᱚᱲ ᱥᱟᱞᱟᱜ ᱞᱤᱧ ᱧᱟᱯᱟᱢ ᱮᱱᱟ᱾ ᱩᱱ ᱡᱚᱠᱷᱚᱡ ᱢᱤᱫᱴᱟᱝ ᱟᱹᱜᱩ ᱠᱮᱫᱮᱭᱟ ᱠᱚ ᱱᱚᱰᱮ ᱯᱮᱥᱮᱱᱴ, ᱟᱨ ᱩᱱ ᱡᱚᱠᱷᱚᱡ ᱮ ᱞᱟᱹᱭᱮᱜᱼᱟ ᱠᱤ ᱱᱚᱰᱮ ᱡᱚᱠᱷᱚᱱ ᱦᱮᱡ ᱮᱱᱟᱭ, ᱤᱱᱟᱹ ᱠᱷᱟᱱ ᱟᱠᱚ ᱠᱚ ᱞᱟᱹᱭᱮᱜᱼᱟ ᱥᱤᱡᱟᱨ ᱵᱟᱠᱷᱨᱟ᱾ ᱟᱫᱚ ᱞᱟᱹᱭᱮᱜᱼᱟ ᱠᱚ ᱡᱟᱢᱥᱮᱫᱽᱯᱩᱨ ᱪᱟᱞᱟᱜ ᱦᱩᱭᱩᱜᱼᱟ, ᱩᱱᱤ ᱢᱟ ᱟᱹᱛᱩ ᱫᱤᱥᱚᱢ ᱨᱮᱢᱟ ᱵᱟᱠᱚ ᱪᱟᱞᱟᱣ ᱫᱟᱲᱮᱭᱟᱜᱼᱟ᱾ ᱤᱱᱟᱹ ᱠᱷᱟᱱ ᱱᱚᱰᱮ ᱥᱩᱵᱚᱨᱱᱚ ᱨᱮᱠᱷᱟ ᱥᱩᱨ ᱨᱮᱜᱮ ᱦᱚᱥᱯᱤᱴᱟᱞ ᱢᱮᱱᱟᱜᱼᱟ, ᱯᱨᱟᱭᱵᱷᱮᱴ ᱦᱚᱥᱯᱤᱴᱟᱞ᱾ ᱟᱫᱚ ᱩᱱ ᱡᱚᱠᱷᱚᱡ ᱠᱚ ᱢᱮᱛᱟ ᱫᱮᱭᱟ 30,000 ᱴᱟᱠᱟ᱾ ᱟᱫᱚ 30,000 ᱴᱟᱠᱟ ᱫᱚ ᱵᱟᱹᱨᱭᱟᱹ ᱵᱟᱹᱫᱽ ᱠᱚ ᱟᱹᱠᱷᱨᱤᱧ ᱠᱟᱛᱮ, ᱢᱟᱱᱮ ᱵᱟᱹᱭᱥᱟᱹᱣ ᱠᱟᱛᱮ ᱩᱱᱤ ᱤᱞᱟᱡᱽ ᱦᱚᱪᱚ ᱠᱟᱛᱮ, ᱢᱟᱱᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱦᱚᱥᱯᱤᱴᱟᱞ ᱨᱮᱭᱟᱜ ᱡᱩᱫᱤ ᱵᱤᱱ ᱞᱟᱹᱭᱟ, ᱟᱹᱰᱤ ᱠᱷᱟᱨᱟᱯ ᱥᱛᱷᱤᱛᱤ ᱠᱟᱱᱟ, ᱚᱱᱟ ᱫᱚ ᱞᱟᱹᱭ ᱵᱟᱭ ᱜᱟᱱᱚᱜᱼᱟ᱾ ᱮᱱᱠᱷᱟᱱ ᱱᱤᱛᱚᱜ ᱯᱨᱚᱛᱟᱥᱤ ᱠᱟᱱᱟᱢ, ᱚᱱᱟ ᱢᱟᱲᱟᱝ ᱪᱮᱫ ᱮᱢ ᱪᱤᱠᱟᱹᱭᱮᱫ ᱛᱟᱦᱮᱸᱫ? ᱱᱚᱣᱟ ᱠᱚ ᱤᱫᱤ ᱠᱟᱛᱮ ᱟᱯᱮ ᱵᱟᱯᱮ ᱚᱸᱰᱮ ᱟᱱᱫᱳᱞᱚᱱ ᱠᱟᱜᱼᱟ? ᱵᱟᱝ, ᱵᱟᱨ ᱯᱮ ᱫᱷᱟᱣ ᱢᱟ ᱞᱟᱹᱭ ᱠᱟᱱᱟ, ᱠᱟᱜᱚᱡᱽ ᱠᱚ ᱮᱢ ᱵᱟᱲᱟ ᱟᱠᱟᱱᱟ ᱠᱤ ᱱᱚᱰᱮ ᱵᱮᱵᱚᱥᱛᱷᱟ, ᱢᱮᱱᱠᱷᱟᱱ ᱱᱚᱰᱮ ᱫᱚ ᱪᱮᱫ ᱠᱚ ᱪᱤᱠᱟᱹᱭᱟ? ᱱᱚᱣᱟ ᱫᱚ ᱟᱹᱵᱤᱱ ᱠᱟᱜᱚᱡᱽ ᱮᱢ ᱨᱮᱜᱮ ᱛᱟᱹᱵᱤᱱ ᱛᱟᱦᱮᱸ ᱜᱚᱫᱚᱜᱼᱟ᱾ ᱡᱚᱥᱵᱩᱨ ᱟᱹᱵᱤᱱ ᱵᱤᱫᱷᱟᱱ ᱥᱚᱵᱷᱟ ᱨᱮ ᱱᱚᱣᱟ ᱠᱟᱛᱷᱟ ᱠᱚ ᱵᱟᱹᱵᱤᱱ ᱞᱟᱹᱭᱟ, ᱪᱮᱫ ᱪᱮᱫ ᱚᱥᱩᱵᱤᱫᱷᱟ ᱢᱮᱱᱟᱜᱼᱟ᱾ ᱮᱠᱪᱩᱭᱮᱞᱤ ᱱᱚᱣᱟ ᱫᱚ ᱱᱚᱝᱠᱟᱜ ᱠᱟᱱᱟ ᱥᱮ, ᱟᱹᱵᱤᱱ ᱡᱟᱦᱟᱸ ᱰᱚᱠᱴᱚᱨ ᱱᱚᱰᱮ ᱢᱮᱱᱟᱜ ᱠᱚᱣᱟ, ᱩᱱᱠᱩ ᱫᱚ ᱡᱟᱦᱟᱸ ᱞᱮᱠᱟ ᱵᱮᱵᱚᱥᱛᱷᱟ ᱛᱟᱦᱮᱸ ᱫᱚᱨᱠᱟᱨ ᱚᱱᱠᱟ ᱵᱟᱠᱚ ᱮᱢ ᱫᱟᱲᱮᱭᱟᱜ ᱠᱟᱱᱟ᱾ ᱰᱚᱠᱴᱚᱨ ᱫᱚ ᱴᱷᱤᱠ ᱜᱮᱭᱟ ᱠᱚ, ᱢᱮᱱᱠᱷᱟᱱ ᱪᱮᱛᱟᱱ ᱠᱷᱚᱱᱟᱜ ᱡᱟᱦᱟᱸᱭ ᱢᱮᱱᱟᱜᱼᱟ ᱵᱮᱵᱚᱥᱛᱷᱟ, ᱚᱱᱟ ᱱᱚᱰᱮ ᱵᱟᱭ ᱥᱮᱴᱮᱨᱚᱜ ᱠᱟᱱᱟ᱾ ᱚᱱᱟ ᱢᱟᱱᱮ ᱱᱚᱰᱮ ᱥᱟᱢᱟᱱ ᱯᱟᱹᱛᱤ ᱪᱮᱫ ᱞᱮᱠᱟ ᱢᱮᱱᱟᱜᱼᱟ ᱥᱮ ᱵᱟᱹᱱᱩᱜ ᱟᱹᱱᱤᱡ? ᱵᱟᱝᱟ, ᱥᱟᱢᱟᱱ ᱠᱚᱫᱚ ᱚᱱᱠᱟ ᱵᱟᱹᱱᱩᱜᱼᱟ᱾ ᱨᱟᱱ ᱫᱷᱟᱹᱵᱤᱡ ᱜᱮ ᱪᱷᱳᱴᱟ ᱢᱳᱴᱟ, ᱚᱱᱟ ᱜᱮᱞᱤᱧ ᱞᱟᱹᱭ ᱟᱵᱤᱱ ᱠᱟᱱᱟ, ᱪᱷᱳᱴᱟ ᱢᱳᱴᱟ ᱨᱩᱣᱟᱹ ᱠᱚᱜᱮ ᱱᱚᱰᱮ ᱫᱚ ᱤᱞᱟᱡᱽ ᱦᱩᱭᱩᱜᱼᱟ, ᱵᱟᱠᱷᱟᱱ ᱢᱟ ᱟᱹᱵᱤᱱ ᱢᱟ ᱦᱟᱱᱮ ᱴᱟᱴᱟ ᱨᱟᱸᱪᱤ ᱪᱟᱞᱟᱣ ᱦᱩᱭᱩᱜ ᱛᱟᱹᱵᱤᱱᱟ᱾ ᱟᱪᱪᱷᱟ, ᱱᱚᱰᱮ ᱵᱞᱟᱰ ᱵᱮᱝᱠ ᱵᱮᱱᱟᱣ ᱨᱮᱱᱟᱜ ᱛᱚ ᱫᱟᱹᱵᱤ ᱛᱟᱦᱮᱸ ᱠᱟᱱᱟ, ᱮᱱᱠᱷᱟᱱ ᱚᱱᱟ ᱠᱚᱫᱚ 25 ᱥᱟᱞ ᱦᱩᱭᱱᱟ, ᱱᱤᱛᱚᱜ ᱫᱷᱟᱹᱵᱤᱡ ᱵᱞᱟᱰ ᱵᱮᱝᱠ ᱵᱟᱠᱚ, ᱡᱟᱦᱟᱸᱭ ᱠᱚ ᱛᱟᱦᱮᱸ ᱞᱮᱱᱟ ᱢᱟᱲᱟᱝ ᱠᱷᱚᱱᱟᱜ, ᱵᱞᱟᱰ ᱵᱮᱝᱠ ᱠᱟᱛᱷᱟ ᱵᱟᱠᱚ ᱞᱟᱹᱭ ᱠᱟᱜ, ᱡᱮᱢᱚᱱ ᱡᱟᱦᱟᱸᱭ ᱜᱮᱠᱚ ᱫᱟᱲᱮᱭᱟᱜ ᱠᱟᱱᱟ ᱩᱱᱠᱩ ᱢᱟ ᱴᱟᱴᱟ ᱨᱤᱱ, ᱵᱟᱦᱨᱮ ᱨᱤᱱ, ᱮᱱᱠᱷᱟᱱ ᱩᱱᱠᱩ ᱢᱟ ᱵᱟᱭ ᱫᱚᱨᱠᱟᱨ ᱟᱠᱚ ᱠᱟᱱᱟ ᱥᱮ᱾ ᱮᱱᱠᱷᱟᱱ ᱱᱚᱰᱮ ᱢᱟ ᱡᱟᱦᱟᱸ ᱵᱞᱟᱰ ᱵᱮᱝᱠ ᱫᱚᱨᱠᱟᱨᱚᱜᱼᱟ, ᱱᱚᱰᱮ ᱨᱤᱱ ᱦᱚᱲ ᱞᱟᱹᱜᱤᱫ ᱫᱚᱨᱠᱟᱨᱚᱜᱼᱟ᱾ ᱮᱱᱠᱷᱟᱱ ᱩᱱᱠᱩ ᱵᱟᱭ ᱫᱚᱨᱠᱟᱨᱚᱜ ᱠᱟᱱᱟ, ᱟᱠᱚ ᱪᱮᱫ ᱞᱟᱹᱜᱤᱫ ᱠᱚ ᱠᱷᱩᱞᱟᱹᱣᱟ? ᱟᱫᱚ ᱟᱵᱚ ᱵᱚᱱ ᱡᱩᱫᱤ ᱵᱚᱱ ᱫᱟᱲᱮ ᱠᱟᱛᱮ ᱡᱤᱛᱠᱟᱹᱨ ᱠᱟᱛᱮ ᱵᱚᱱ ᱦᱤᱡᱩᱜᱼᱟ, ᱮᱱᱠᱷᱟᱱ ᱵᱞᱟᱰ ᱵᱮᱝᱠ ᱫᱚ ᱡᱚᱛᱚ ᱠᱷᱚᱱᱟᱜ ᱯᱷᱟᱥᱴ ᱯᱨᱟᱛᱷᱚᱢᱤᱠᱛᱟ ᱵᱚᱱ ᱮᱢᱮᱫᱼᱟ ᱱᱟᱜ᱾ ᱯᱟᱵᱽᱞᱤᱠ ᱢᱮᱛᱟ ᱠᱚ ᱵᱤᱱ ᱪᱮᱫ ᱠᱚ ᱪᱮᱠᱟ ᱦᱩᱭᱩᱜᱼᱟ? ᱯᱟᱵᱽᱞᱤᱠ ᱫᱚ ᱱᱤᱭᱟᱹ ᱜᱮᱞᱤᱧ ᱞᱟᱹᱭᱟ ᱠᱤ ᱟᱹᱞᱤᱧ ᱯᱮ ᱡᱤᱛᱠᱟᱹᱨ ᱦᱚᱪᱚ ᱞᱤᱧᱟ᱾ ᱟᱨ ᱤᱱᱟᱹ ᱯᱚᱨᱮ ᱟᱹᱰᱤ ᱜᱟᱱ ᱥᱚᱢᱚᱥᱥᱟ ᱢᱮᱱᱟᱜᱼᱟ ᱟᱹᱛᱩ ᱫᱤᱥᱚᱢ ᱨᱮᱭᱟᱜ᱾ ᱡᱚᱛᱚ ᱠᱷᱚᱱᱟᱜ ᱯᱷᱟᱥᱴ ᱧᱮᱞ ᱵᱤᱱ, ᱱᱚᱰᱮ ᱫᱚ ᱟᱹᱵᱤᱱ ᱡᱚᱛᱚ ᱜᱚᱴᱟ ᱫᱟᱬᱟ ᱟᱠᱟᱫ ᱞᱤᱧ, ᱮᱱᱠᱷᱟᱱ ᱟᱞᱟᱫᱟ ᱟᱞᱟᱫᱟ ᱡᱟᱭᱜᱟ ᱨᱮ ᱟᱞᱟᱫᱟ ᱟᱞᱟᱫᱟ ᱚᱥᱩᱵᱤᱫᱷᱟ ᱢᱮᱱᱟᱜᱼᱟ᱾ ᱡᱮᱢᱚᱱ ᱟᱹᱵᱤᱱ ᱡᱩᱫᱤ ᱢᱚᱥᱟᱵᱚᱱᱤ ᱥᱮᱫ ᱵᱤᱱ ᱪᱟᱞᱟᱜᱼᱟ ᱥᱮ, ᱟᱹᱰᱤ ᱜᱟᱱ ᱠᱷᱟᱫᱟᱱ ᱢᱮᱱᱟᱜᱼᱟ, ᱢᱟᱭᱤᱱᱥ ᱢᱮᱱᱟᱜᱼᱟ᱾ ᱟᱹᱞᱤᱧ ᱡᱚᱠᱷᱚᱱ ᱜᱤᱫᱽᱨᱟᱹ ᱞᱤᱧ ᱛᱟᱦᱮᱸ ᱞᱮᱱᱟ, ᱩᱱ ᱡᱚᱠᱷᱚᱡ ᱫᱚ ᱢᱟᱱᱮ ᱵᱟᱹᱵᱤᱱ ᱴᱷᱤᱠᱟᱹᱭ ᱛᱟᱦᱮᱸᱫ ᱚᱠᱟ ᱥᱤᱧ ᱠᱟᱱᱟ ᱟᱨ ᱚᱠᱟ ᱧᱤᱫᱟᱹ ᱠᱟᱱᱟ, 2000 ᱞᱟᱦᱟ ᱨᱮ᱾ ᱟᱨ ᱤᱱᱟᱹᱠᱷᱟᱱ ᱱᱚᱜᱼᱚ ᱱᱚᱣᱟ ᱠᱚ ᱚᱥᱩᱵᱤᱫᱷᱟ ᱢᱟ ᱢᱮᱱᱟᱜᱼᱟ, ᱠᱟᱹᱢᱤ ᱠᱚ ᱞᱟᱹᱜᱤᱫ ᱢᱟ ᱟᱹᱰᱤᱜᱟᱱ ᱢᱮᱱᱟᱜᱼᱟ, ᱱᱚᱰᱮ ᱨᱮᱱ ᱦᱚᱲ ᱵᱟᱠᱚ ᱪᱟᱞᱟᱜᱼᱟ, ᱱᱚᱰᱮ ᱡᱚᱠᱷᱚᱱ ᱛᱟᱦᱮᱱᱟ ᱵᱮᱵᱚᱥᱛᱷᱟ, ᱢᱮᱱᱠᱷᱟᱱ ᱱᱚᱰᱮ ᱨᱮᱱ ᱦᱚᱲ ᱪᱮᱫ ᱞᱟᱹᱜᱤᱫ ᱮ ᱮᱢᱟᱭᱟ? ᱥᱚᱨᱠᱟᱨ ᱢᱟ ᱟᱡ ᱢᱟ ᱫᱤᱠᱠᱟᱛ ᱢᱟ ᱵᱟᱹᱱᱩᱜᱼᱟ ᱥᱮ, ᱱᱩᱠᱩ ᱢᱟ ᱱᱤᱛᱚᱜ ᱫᱷᱟᱹᱵᱤᱡ ᱵᱟᱠᱚ ᱴᱷᱤᱠᱟᱹ ᱫᱟᱲᱮᱭᱟᱜ ᱠᱟᱱᱟ ᱟᱵᱚᱨᱮᱱ ᱦᱚᱲ᱾ ᱟᱹᱞᱤᱧ ᱫᱚᱞᱤᱧ ᱞᱟᱹᱭᱟ, ᱡᱚᱠᱷᱚᱱ ᱱᱚᱰᱮ ᱵᱷᱳᱴ ᱦᱤᱡᱩᱜᱼᱟ, ᱩᱱ ᱡᱚᱠᱷᱚᱡ ᱜᱮᱵᱚᱱ ᱞᱟᱹᱭᱟ ᱦᱟᱹᱱᱤ ᱯᱟᱹᱴᱤ, ᱱᱟᱹᱭ ᱯᱟᱹᱴᱤ, ᱟᱨ ᱡᱚᱠᱷᱚᱱ ᱟᱵᱚ ᱵᱚᱱ ᱠᱟᱹᱢᱤ, ᱡᱚᱛᱚ ᱢᱤᱫ ᱥᱟᱶ ᱛᱮᱵᱚᱱ ᱠᱟᱹᱢᱤᱭᱟ, ᱩᱱ ᱡᱚᱠᱷᱚᱡ ᱢᱟ ᱵᱟᱵᱚᱱ ᱠᱟᱛᱷᱟᱭᱟ᱾ ᱪᱮᱫ ᱞᱟᱹᱜᱤᱫ? ᱵᱷᱳᱴ ᱫᱚ ᱟᱹᱰᱤ ᱥᱮᱬᱟ ᱠᱟᱛᱷᱟ ᱠᱟᱱᱟ, ᱩᱭᱦᱟᱹᱨ ᱫᱚᱨᱠᱟᱨ ᱱᱚᱰᱮ ᱨᱮᱱ ᱟᱵᱚᱣᱟᱜ ᱥᱚᱢᱚᱥᱥᱟ ᱠᱚ ᱪᱮᱫ ᱠᱚ ᱦᱩᱭᱩᱜ ᱠᱟᱱᱟ, ᱩᱱ ᱡᱚᱠᱷᱚᱡ ᱪᱤᱠᱟᱛᱮ ᱵᱚᱱ ᱦᱤᱲᱤᱧᱟ, ᱚᱱᱟᱜᱮ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱫᱚ ᱜᱚᱢᱠᱮᱧ ᱢᱮᱱᱮᱫᱼᱟ, ᱱᱚᱣᱟ ᱞᱟᱹᱲᱦᱟᱹᱭ ᱟᱠᱷᱲᱟ ᱨᱮ ᱢᱟ ᱟᱹᱰᱤ ᱛᱟᱵᱟᱲ ᱛᱟᱵᱟᱲ ᱱᱮᱛᱟ ᱠᱚ ᱢᱮᱱᱟᱜ ᱟᱠᱟᱫ ᱠᱚᱣᱟ, ᱡᱮᱢᱚᱱ ᱱᱚᱣᱟ ᱩᱯᱟᱹᱞ ᱵᱟᱦᱟ ᱠᱚ ᱵᱤᱡᱮᱯᱤ ᱨᱮᱱ ᱢᱮᱱᱟᱜ ᱠᱚᱣᱟ, ᱡᱮᱮᱢᱮᱢ ᱨᱮᱱ ᱢᱮᱱᱟᱜ ᱠᱚᱣᱟ᱾ ᱮᱱᱠᱷᱟᱱ ᱱᱩᱠᱩ ᱥᱟᱞᱟᱝ, ᱡᱮᱮᱢᱮᱢ ᱨᱮᱱ ᱡᱮᱢᱚᱱ ᱥᱚᱢᱮᱥ ᱥᱚᱨᱮᱱ, ᱨᱟᱢᱫᱟᱥ ᱥᱚᱨᱮᱱ ᱦᱚᱯᱚᱱ ᱢᱮᱱᱟᱭᱟ, ᱟᱨ ᱱᱚᱣᱟ ᱵᱤᱡᱮᱯᱤ ᱨᱮ ᱢᱮᱱᱟᱭᱟ ᱵᱟᱹᱵᱩᱞᱟᱞ ᱥᱚᱨᱮᱱ, ᱡᱟᱦᱟᱸᱭ ᱫᱚ ᱪᱟᱹᱢᱯᱟᱹᱭ ᱥᱚᱨᱮᱱᱤᱡ ᱦᱚᱯᱚᱱ ᱢᱮᱱᱟᱭᱟ᱾ ᱮᱱᱠᱷᱟᱱ ᱱᱩᱠᱩ ᱥᱟᱞᱟᱜ ᱪᱮᱫ ᱞᱮᱠᱟ ᱨᱮᱵᱤᱱ ᱴᱮᱠᱚᱜᱼᱟ ᱱᱚᱣᱟ ᱞᱟᱹᱲᱦᱟᱹᱭ ᱨᱮ? ᱩᱱᱠᱩᱣᱟᱜ ᱤᱭᱟᱹ ᱫᱚ ᱟᱹᱰᱤ ᱜᱮ ᱰᱷᱮᱨ ᱛᱟᱠᱚᱣᱟ, ᱚᱱᱩᱵᱷᱚᱵ ᱡᱟᱦᱟᱸ ᱢᱮᱱᱟᱜᱼᱟ, ᱟᱹᱱᱟᱹᱭᱠᱟᱹᱣ ᱡᱟᱦᱟᱸ ᱢᱮᱱᱟᱜᱼᱟ, ᱩᱱᱠᱩᱣᱟᱜ ᱫᱚ ᱟᱹᱰᱤ ᱰᱷᱮᱨ ᱢᱮᱱᱟᱜᱼᱟ᱾ ᱠᱷᱟᱱ ᱩᱱᱠᱩ ᱥᱟᱞᱟᱜ ᱪᱮᱫ ᱞᱮᱠᱟ ᱨᱮᱵᱤᱱ ᱴᱮᱠᱟ ᱱᱚᱣᱟ ᱨᱚᱬᱵᱷᱩᱢᱤ ᱨᱮ? ᱩᱱᱠᱩ ᱪᱮᱫ ᱞᱮᱠᱟ ᱨᱮᱵᱤᱱ ᱞᱟᱹᱲᱦᱟᱹᱭ ᱫᱟᱲᱮᱭᱟᱜᱼᱟ ᱩᱱᱠᱩ ᱥᱟᱞᱟᱜ? ᱵᱟᱝᱟ, ᱞᱟᱹᱲᱦᱟᱹᱭ ᱨᱮᱭᱟᱜ ᱢᱟ ᱱᱚᱣᱟ ᱠᱟᱱᱟ, ᱡᱮᱢᱚᱱ ᱟᱵᱚ ᱫᱚ ᱢᱟᱲᱟᱝ ᱠᱷᱚᱱᱟᱜ ᱜᱮ ᱠᱟᱹᱢᱤ ᱟᱹᱜᱩ ᱟᱠᱟᱫ ᱵᱚᱱ, ᱠᱚᱞᱮᱡᱽ ᱨᱮᱦᱚᱸ ᱵᱚᱱ ᱫᱟᱲᱮ ᱠᱟᱱᱟ᱾ ᱤᱱᱟᱹ ᱠᱷᱟᱱ ᱫᱚ ᱱᱚᱰᱮ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱥᱟᱞᱟᱜ ᱢᱟ ᱢᱟᱲᱟᱝ ᱠᱷᱚᱱᱟᱜ ᱜᱮ ᱜᱟᱛᱮ ᱢᱮᱱᱟᱜᱼᱟ, ᱟᱨ ᱟᱹᱛᱩ ᱫᱤᱥᱚᱢ ᱨᱮ ᱟᱹᱞᱤᱧ ᱢᱟᱞᱤᱧ ᱢᱟᱲᱟᱝ ᱠᱷᱚᱱᱟᱜ ᱜᱮᱞᱤᱧ ᱪᱟᱞᱟᱣ ᱟᱠᱟᱱᱟ᱾ ᱤᱱᱟᱹ ᱠᱷᱟᱱ ᱟᱨ ᱩᱱᱠᱤᱱ ᱢᱟ ᱛᱮᱦᱮᱧ ᱵᱷᱳᱴ ᱦᱮᱡ ᱟᱠᱟᱱᱟ ᱠᱤᱱ ᱦᱤᱡᱩᱜ ᱠᱟᱱᱟ᱾ ᱤᱱᱟᱹ ᱠᱷᱟᱱ ᱱᱚᱣᱟ ᱢᱟ ᱱᱚᱝᱠᱟᱜ ᱠᱟᱱᱟ ᱥᱮ, ᱢᱟᱱᱮ ᱱᱩᱠᱩ ᱢᱟᱠᱚ ᱩᱭᱦᱟᱹᱨ ᱟᱠᱟᱫᱼᱟ ᱠᱤ ᱨᱟᱡᱟᱭᱤᱡ ᱜᱤᱫᱽᱨᱟᱹ ᱜᱮ ᱨᱟᱡᱟᱭ ᱵᱮᱱᱟᱜ ᱢᱟ᱾ ᱟᱨ ᱢᱤᱫᱴᱟᱝ ᱠᱟᱛᱷᱟ ᱞᱤᱧ ᱞᱟᱹᱭᱟ, ᱡᱚᱠᱷᱚᱱ ᱱᱚᱣᱟ ᱢᱟ ᱚᱱᱩᱠᱚᱢᱯᱟ ᱨᱮᱭᱟᱜ ᱠᱟᱹᱢᱤ ᱢᱟ ᱵᱟᱝ ᱠᱟᱱᱟ ᱥᱮ, ᱡᱚᱠᱷᱚᱱ ᱢᱟᱥᱴᱟᱨᱮ ᱜᱩᱡᱩᱜᱼᱟ, ᱢᱟᱥᱴᱟᱨ ᱦᱚᱯᱚᱱ ᱪᱮᱫᱟᱜ ᱢᱟᱥᱴᱟᱨ ᱵᱟᱠᱚ ᱵᱮᱱᱟᱣᱮ ᱠᱟᱱᱟ? ᱩᱱᱤ ᱠᱞᱟᱨᱠ ᱨᱮ ᱪᱮᱫᱟᱜ ᱠᱚ ᱫᱚᱦᱚᱭᱮ ᱠᱟᱱᱟ? ᱡᱚᱠᱷᱚᱱ ᱤᱧᱡᱤᱱᱤᱭᱟᱨ ᱡᱟᱦᱟᱸᱭᱮ ᱠᱟᱹᱢᱤᱭᱟ ᱟᱨ ᱵᱚᱸᱜᱟ ᱛᱟᱞᱟ, ᱤᱱᱟᱹᱠᱷᱟᱱ ᱩᱱᱤ ᱦᱚᱸᱛᱚ ᱤᱧᱡᱤᱱᱤᱭᱟᱨ ᱵᱮᱱᱟᱣ ᱫᱚᱨᱠᱟᱨ᱾ ᱰᱚᱠᱴᱚᱨ ᱡᱚᱠᱷᱚᱱᱮ ᱵᱚᱸᱜᱟ ᱛᱟᱞᱟ, ᱰᱚᱠᱴᱚᱨ ᱪᱮᱫᱟᱜ ᱵᱟᱠᱚ ᱵᱮᱱᱟᱣᱮ ᱠᱟᱱᱟ? ᱩᱱᱤ ᱦᱚᱸᱛᱚ ᱰᱚᱠᱴᱚᱨ ᱜᱮ ᱵᱮᱱᱟᱣ ᱫᱚᱨᱠᱟᱨ᱾ ᱡᱚᱠᱷᱚᱱ ᱱᱮᱛᱟᱭ ᱜᱩᱡᱩᱜᱼᱟ, ᱩᱱ ᱡᱚᱠᱷᱚᱡ ᱜᱮ ᱱᱮᱛᱟ ᱪᱮᱫᱟᱜ ᱠᱚ ᱵᱮᱱᱟᱣ ᱠᱚᱣᱟ? ᱟᱹᱞᱤᱧ ᱟᱹᱵᱤᱱ ᱴᱷᱮᱱ ᱞᱤᱧ ᱠᱚᱥᱪᱟᱱᱮᱜᱼᱟ, ᱪᱮᱫ ᱞᱟᱹᱜᱤᱫ? ᱢᱟᱱᱮ ᱢᱟᱲᱟᱝ ᱫᱚ ᱩᱱᱤ ᱫᱚ ᱱᱮᱛᱟ ᱦᱚᱸ ᱵᱟᱝ ᱠᱟᱱᱟᱭ, ᱪᱤᱞᱤ ᱦᱚᱸ ᱵᱟᱝ ᱠᱟᱱᱟᱭ, ᱩᱱᱤ ᱵᱟᱲᱟᱭ ᱦᱚᱸ ᱵᱟᱠᱚ ᱵᱟᱲᱟᱭ ᱟᱠᱟᱫᱮᱭᱟ, ᱢᱮᱱᱠᱷᱟᱱ ᱮᱢᱱᱤ ᱜᱮ ᱟᱯᱟᱛᱮ ᱦᱟᱱᱟ ᱯᱩᱨᱤᱜ ᱠᱟᱱᱟ ᱥᱮ ᱮᱸᱜᱟᱛᱮ ᱦᱟᱱᱟ ᱯᱩᱨᱤᱜ ᱠᱟᱱᱟ, ᱩᱱᱤ ᱦᱚᱯᱚᱱ ᱜᱮ ᱚᱸᱰᱮ ᱟᱨᱦᱚᱸ ᱠᱚ ᱫᱩᱲᱩᱵ ᱨᱩᱣᱟᱹᱲᱮ ᱠᱟᱱᱟ᱾ ᱦᱳᱭ, ᱚᱱᱟ ᱜᱮᱛᱚ ᱟᱹᱞᱤᱧ ᱞᱤᱧ ᱞᱟᱹᱭᱟᱫ ᱵᱤᱱᱟ, ᱮᱱᱠᱷᱟᱱ ᱚᱱᱩᱠᱚᱢᱯᱟ ᱨᱮᱢᱟ ᱚᱱᱠᱟ ᱩᱱᱠᱩ ᱦᱤᱥᱟᱹᱵ ᱦᱚᱸ ᱧᱟᱢ ᱫᱚᱨᱠᱟᱨ, ᱢᱟᱲᱟᱝ ᱛᱮ ᱡᱟᱦᱟᱸ ᱞᱤᱧ ᱞᱟᱹᱭ ᱠᱮᱜᱼᱟ᱾ ᱮᱱᱠᱷᱟᱱ ᱱᱮᱛᱟ ᱡᱚᱠᱷᱚᱱ ᱜᱮ ᱱᱮᱛᱟ ᱪᱮᱫᱟᱜ ᱠᱚ ᱵᱮᱱᱟᱜ ᱠᱟᱱᱟ? ᱱᱚᱣᱟ ᱩᱭᱦᱟᱹᱨ ᱦᱩᱭᱩᱜᱼᱟ ᱟᱵᱚ ᱜᱷᱟᱴᱥᱤᱞᱟᱹ ᱵᱤᱫᱷᱟᱱ ᱥᱚᱵᱷᱟ ᱨᱮᱱ᱾ ᱟᱨ ᱱᱚᱣᱟ ᱜᱮᱞᱤᱧ ᱞᱟᱹᱭᱟ ᱠᱤ ᱧᱮᱞ ᱯᱮ, ᱢᱟᱱᱮ ᱵᱷᱳᱴ ᱮᱢ ᱡᱚᱠᱷᱚᱱ ᱥᱮ ᱟᱠᱚ ᱱᱮᱛᱟ ᱫᱚ ᱱᱮᱛᱟ ᱟᱠᱚᱨᱮᱱ ᱜᱤᱫᱽᱨᱟᱹ ᱞᱟᱹᱜᱤᱫ ᱠᱚ ᱩᱭᱦᱟᱹᱨᱮᱜᱼᱟ᱾ ᱟᱫᱚ ᱮᱱᱠᱷᱟᱱ ᱵᱷᱳᱴ ᱩᱭᱦᱟᱹᱨ ᱮᱢ ᱡᱚᱠᱷᱚᱱ ᱟᱵᱚ ᱦᱚᱸ ᱩᱭᱦᱟᱹᱨ ᱫᱚᱨᱠᱟᱨ ᱠᱤ ᱟᱵᱚ ᱜᱤᱫᱽᱨᱟᱹ ᱞᱟᱹᱜᱤᱫ ᱪᱤᱠᱟᱛᱮ ᱞᱟᱦᱟ ᱥᱮᱫ ᱠᱚ ᱢᱟᱲᱟᱝᱚᱜ ᱢᱟ, ᱚᱱᱟ ᱞᱟᱹᱜᱤᱫ ᱵᱷᱳᱴ ᱫᱚᱵᱚᱱ ᱮᱢ ᱢᱟ᱾ ᱱᱟ ᱯᱩᱭᱥᱟᱹ ᱴᱟᱠᱟ, ᱱᱟ ᱦᱟᱺᱰᱤ ᱯᱟᱹᱨᱣᱟᱹ, ᱱᱚᱣᱟ ᱠᱚᱫᱚ ᱱᱤᱛᱚᱜ ᱫᱚ ᱵᱟᱭ ᱪᱟᱞᱟᱜᱼᱟ᱾ ᱢᱚᱱᱮ ᱠᱚ ᱵᱚᱫᱚᱞ ᱟᱠᱟᱜᱼᱟ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱨᱮᱱ ᱡᱟᱱᱛᱟ ᱠᱚ, ᱟᱨ ᱱᱤᱛᱚᱜ ᱫᱚ ᱵᱚᱫᱞᱟᱣ ᱠᱚ ᱠᱷᱚᱡᱚᱜ ᱠᱟᱱᱟ᱾ ᱤᱱᱟᱹᱠᱷᱟᱱ ᱱᱩᱠᱩ ᱡᱟᱦᱟᱸ ᱛᱤᱱᱟᱹᱜ ᱥᱮᱬᱟ ᱥᱮᱬᱟ ᱢᱮᱱᱟᱜ ᱠᱚᱣᱟ, ᱱᱤᱛᱚᱜ ᱫᱚ ᱱᱟᱜ ᱠᱚ ᱢᱩᱥᱠᱤᱞᱚᱜᱼᱟ᱾ ᱮᱱᱠᱷᱟᱱ ᱜᱚᱢᱠᱮ, ᱟᱹᱵᱤᱱ ᱢᱟᱵᱤᱱ ᱫᱟᱬᱟᱱ ᱠᱟᱱᱟ, ᱟᱹᱛᱩ ᱫᱤᱥᱚᱢ ᱵᱤᱱ ᱫᱟᱬᱟᱱ ᱠᱟᱱᱟ, ᱱᱤᱛᱚᱜ ᱜᱚᱴᱟ ᱡᱷᱟᱱᱮ ᱯᱟᱛᱟᱲᱮ ᱠᱚ ᱫᱟᱬᱟᱱ ᱠᱟᱱ ᱜᱮᱭᱟ ᱱᱮᱛᱟ ᱠᱚ᱾ ᱮᱱᱠᱷᱟᱱ ᱥᱩᱜ ᱥᱩᱛᱨᱩᱜ ᱡᱟᱦᱟᱸ ᱠᱚᱵᱤᱱ ᱫᱟᱬᱟ ᱟᱠᱟᱫ ᱱᱤᱛᱚᱜ ᱦᱟᱹᱵᱤᱡ ᱛᱮ, ᱮᱱᱠᱷᱟᱱ ᱚᱱᱟ ᱠᱚᱨᱮ ᱪᱮᱫ ᱞᱮᱠᱟ ᱨᱮᱥᱯᱚᱱᱥ ᱠᱚ ᱮᱢᱟ ᱦᱟᱵᱤᱱ ᱠᱟᱱᱟ, ᱪᱮᱫ ᱞᱮᱠᱟ ᱟᱹᱵᱤᱱ ᱪᱮᱛᱟᱱ ᱨᱮ ᱫᱩᱞᱟᱹᱲ ᱠᱚ ᱫᱚᱦᱚᱭᱮᱫᱼᱟ, ᱚᱱᱟ ᱠᱟᱹᱴᱤᱡ ᱞᱟᱹᱭ ᱧᱚᱜ ᱟᱠᱚ ᱵᱤᱱ᱾ ᱨᱮᱥᱯᱚᱱᱥ ᱢᱟ ᱟᱹᱰᱤ ᱪᱮᱦᱨᱟ ᱧᱟᱢᱚᱜ ᱠᱟᱱᱟ᱾ ᱟᱹᱞᱤᱧ ᱟᱹᱰᱤ ᱫᱤᱱ ᱠᱷᱚᱱᱟᱜ ᱞᱤᱧ ᱫᱟᱬᱟᱱ ᱠᱟᱱᱟ, ᱦᱮᱸ ᱥᱮ᱾ ᱟᱨ ᱡᱚᱠᱷᱚᱱ ᱜᱮ ᱱᱚᱣᱟ ᱜᱷᱚᱴᱱᱟ ᱦᱩᱭ ᱯᱚᱨᱮ, ᱢᱟᱲᱟᱝ ᱠᱷᱚᱱᱟᱜ ᱜᱮ ᱟᱹᱞᱤᱧ ᱢᱟᱞᱤᱧ ᱫᱟᱬᱟᱱ ᱜᱮ ᱛᱟᱦᱮᱸᱜᱼᱟ, ᱟᱹᱛᱩ ᱫᱤᱥᱚᱢ ᱨᱮ ᱱᱚᱰᱮᱱᱤᱡ ᱠᱟᱱᱟᱞᱤᱧ᱾ ᱤᱱᱟᱹᱠᱷᱟᱱ ᱨᱮᱥᱯᱚᱱᱥ ᱢᱟ ᱟᱹᱰᱤ ᱪᱮᱦᱨᱟ ᱧᱟᱢᱚᱜ ᱠᱟᱱᱟ, ᱦᱚᱲ ᱠᱚ ᱴᱷᱤᱠᱟᱹ ᱫᱟᱲᱮᱭᱟᱜ ᱠᱟᱱᱟ ᱠᱤ ᱱᱚᱰᱮᱱᱟᱜ ᱪᱮᱫ ᱪᱮᱫ ᱥᱚᱢᱚᱥᱥᱟ ᱢᱮᱱᱟᱜᱼᱟ᱾ ᱢᱤᱫᱴᱟᱝ ᱟᱹᱰᱤᱜᱟᱱ ᱱᱚᱝᱠᱟᱱ ᱱᱚᱝᱠᱟᱱ ᱡᱟᱭᱜᱟ ᱨᱮ ᱢᱮᱱᱟᱜᱼᱟ ᱜᱚᱝᱠᱮ, ᱠᱤ ᱡᱟᱦᱟᱸ ᱱᱤᱛᱚᱜ ᱡᱩᱫᱤ ᱵᱤᱱ ᱯᱷᱳᱱ ᱟᱠᱚᱣᱟ ᱥᱮ 108 ᱨᱮ, ᱚᱱᱟ ᱯᱚᱧᱪᱟᱭᱮᱛ ᱧᱩᱛᱩᱢ ᱟᱸᱡᱚᱢ ᱛᱮᱜᱮ ᱠᱚ ᱵᱚᱛᱚᱨᱚᱜᱼᱟ ᱦᱚᱲ, ᱠᱤ ᱮᱭᱟ, ᱚᱸᱰᱮ ᱫᱚ ᱵᱟᱞᱮ ᱤᱫᱤᱭᱟ᱾ ᱢᱟᱱᱮ ᱱᱩᱱᱟᱹᱜ ᱫᱩᱠ ᱨᱮᱭᱟᱜ ᱠᱟᱛᱷᱟ ᱠᱟᱱᱟ᱾ ᱢᱮᱱᱠᱷᱟᱱ ᱚᱱᱟ ᱠᱚᱨᱮ ᱟᱹᱛᱩ ᱫᱤᱥᱚᱢ ᱨᱮᱱ ᱦᱚᱲ ᱥᱟᱞᱟᱜ ᱧᱟᱯᱟᱢ ᱠᱟᱱᱟᱞᱤᱧ, ᱤᱱᱟᱹᱠᱷᱟᱱ ᱟᱠᱚ ᱠᱚ ᱞᱟᱹᱭᱮᱜᱼᱟ, "ᱵᱟᱝᱟ, ᱱᱤᱭᱟᱹ ᱫᱷᱟᱣ ᱫᱚ ᱵᱚᱫᱚᱞ ᱫᱚᱨᱠᱟᱨ᱾" ᱚᱱᱟ ᱡᱮᱢᱚᱱ ᱠᱚ ᱞᱟᱹᱭᱮᱜᱼᱟ, ᱦᱩᱲᱩ ᱡᱟᱦᱟᱸ ᱵᱤᱱ ᱧᱮᱞ ᱟᱠᱟᱫᱼᱟ ᱥᱮ, ᱡᱟᱦᱟᱸ ᱦᱩᱲᱩ ᱵᱟᱭ ᱪᱟᱥ ᱵᱟᱭ ᱦᱩᱭᱩᱜᱼᱟ, ᱮᱱᱠᱷᱟᱱ ᱠᱚ ᱵᱚᱫᱚᱞᱮᱜᱼᱟ ᱥᱮ ᱵᱟᱝᱟ? ᱮᱱᱠᱷᱟᱱ ᱚᱱᱠᱟ ᱜᱮ ᱱᱩᱠᱩ ᱠᱚ ᱩᱭᱦᱟᱹᱨᱮᱜᱼᱟ, ᱵᱚᱫᱚᱞ ᱵᱟᱝᱠᱷᱟᱱ ᱫᱚ ᱵᱟᱭ ᱜᱟᱱᱚᱜᱼᱟ᱾ ᱱᱟᱣᱟ ᱦᱩᱲᱩ ᱡᱟᱦᱟᱸ ᱞᱮᱠᱟ ᱪᱟᱥ ᱦᱩᱭᱩᱜᱼᱟ, ᱚᱱᱠᱟ ᱜᱮ ᱱᱤᱭᱟᱹ ᱫᱷᱟᱣ ᱫᱚ ᱱᱟᱣᱟᱱᱤᱡ ᱠᱚ ᱵᱟᱪᱷᱟᱣ ᱚᱰᱚᱠᱮᱭᱟ᱾ ᱡᱮᱢᱚᱱ ᱟᱹᱞᱤᱧ ᱞᱤᱧ ᱪᱟᱞᱟᱜ ᱠᱟᱱᱟ, ᱩᱱᱠᱩᱣᱟᱜ ᱨᱮᱥᱯᱚᱱᱥ ᱟᱹᱰᱤ ᱪᱮᱦᱨᱟ ᱧᱟᱢᱚᱜ ᱠᱟᱱᱟ᱾ ᱮᱱᱠᱷᱟᱱ ᱥᱟᱶᱛᱟ ᱤᱫᱤ ᱠᱟᱛᱮ ᱪᱮᱫ ᱵᱤᱱ ᱩᱭᱦᱟᱹᱨ ᱠᱟᱜᱼᱟ? ᱨᱟᱡᱽᱟᱹᱨᱤ ᱨᱮᱢᱟ ᱵᱤᱱ ᱯᱟᱹᱣᱲᱤ ᱵᱤᱱ ᱞᱟᱦᱟ ᱟᱠᱟᱜᱼᱟ, ᱢᱮᱱᱠᱷᱟᱱ ᱥᱟᱶᱛᱟ ᱤᱫᱤ ᱠᱟᱛᱮ ᱪᱮᱫ ᱩᱭᱦᱟᱹᱨ ᱵᱷᱟᱵᱽᱱᱟ ᱢᱮᱱᱟᱜᱼᱟ? ᱡᱮᱢᱚᱱ ᱥᱟᱶᱛᱟ ᱤᱫᱤ ᱛᱮᱫᱚ ᱱᱚᱣᱟ ᱜᱮᱞᱤᱧ ᱩᱭᱦᱟᱹᱨ ᱵᱷᱟᱵᱽᱱᱟ ᱢᱮᱱᱟᱜᱼᱟ, ᱡᱮᱢᱚᱱ ᱟᱹᱛᱩ ᱫᱤᱥᱚᱢ ᱨᱮᱱ ᱭᱟ ᱡᱚᱛᱚ ᱜᱮ ᱟᱵᱚᱨᱮᱱ ᱡᱚᱥᱵᱩᱨ ᱟᱵᱚᱨᱮᱱ ᱵᱟᱵᱚᱱ ᱯᱟᱲᱦᱟᱣ ᱠᱚᱣᱟ ᱜᱤᱫᱽᱨᱟᱹ ᱠᱚ, ᱢᱟᱲᱟᱝ ᱥᱮᱫ ᱫᱚ ᱵᱟᱵᱚᱱ ᱪᱟᱞᱟᱣ ᱫᱟᱲᱮᱭᱟᱜᱼᱟ᱾ ᱯᱟᱲᱦᱟᱣ ᱜᱮ ᱱᱚᱝᱠᱟᱱ ᱢᱟᱫᱽᱫᱷᱚᱢ ᱠᱟᱱᱟ, ᱡᱟᱦᱟᱸ ᱥᱚᱢᱟᱡᱽ ᱞᱟᱹᱜᱤᱫ ᱜᱮ ᱡᱩᱫᱤ ᱢᱟᱲᱟᱝ ᱥᱮᱫ ᱵᱤᱱ ᱞᱟᱦᱟᱜᱼᱟ, ᱯᱟᱲᱦᱟᱣ ᱫᱚ ᱵᱚᱦᱩᱛ ᱡᱟᱹᱨᱩᱨᱤ ᱠᱟᱱᱟ᱾ ᱦᱚᱲ ᱠᱚ ᱞᱟᱹᱭᱟ ᱠᱤ ᱯᱟᱲᱦᱟᱣ ᱞᱮᱠᱷᱟᱱ ᱜᱮᱵᱤᱱ ᱞᱟᱦᱟᱜᱼᱟ, ᱵᱟᱠᱷᱟᱱ ᱫᱚ ᱵᱟᱹᱵᱤᱱ ᱞᱟᱦᱟ ᱫᱟᱲᱮᱭᱟᱜᱼᱟ᱾ ᱮᱱᱠᱷᱟᱱ ᱟᱹᱨᱤᱪᱟᱹᱞᱤ ᱤᱫᱤ ᱠᱟᱛᱮ ᱪᱮᱫ ᱵᱤᱱ ᱩᱭᱦᱟᱹᱨᱟ? ᱟᱵᱚᱣᱟᱜ ᱟᱹᱨᱤᱪᱟᱹᱞᱤ ᱱᱮᱭᱟᱢ ᱱᱤᱛᱤ ᱢᱮᱱᱟᱜᱼᱟ, ᱱᱚᱣᱟ ᱵᱚᱱᱚᱫᱚᱞ ᱫᱚᱨᱠᱟᱨᱚᱜᱼᱟ? ᱵᱟᱝ, ᱵᱟᱝ, ᱡᱟᱦᱟᱸ ᱥᱮᱫᱟᱭ ᱦᱟᱯᱲᱟᱢ ᱠᱚᱠᱚ ᱫᱚᱦᱚ ᱟᱠᱟᱫᱼᱟ, ᱟᱹᱰᱤ ᱱᱟᱯᱟᱭᱟ᱾ ᱚᱱᱟ ᱫᱚ ᱢᱟᱲᱟᱝ ᱥᱮᱫ ᱵᱚᱱ ᱞᱟᱦᱟᱭᱟ᱾ ᱪᱮᱫᱟᱜ ᱠᱤ ᱯᱟᱲᱦᱟᱣ ᱞᱮᱠᱷᱟᱱ ᱜᱮ, ᱪᱮᱫᱟᱜ ᱠᱤ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱞ ᱵᱟᱹᱱᱩᱜᱼᱟ᱾ ᱟᱵᱚ ᱢᱟᱵᱚᱱ ᱟᱸᱡᱚᱢ ᱟᱹᱜᱩ ᱟᱠᱟᱫᱼᱟ, ᱟᱨ ᱱᱤᱛᱚᱜ ᱡᱟᱦᱟᱸ ᱛᱤᱱᱟᱹᱜ ᱠᱚ ᱯᱟᱲᱦᱟᱜ ᱠᱟᱱᱟ, ᱴᱷᱤᱠᱟᱹ ᱡᱟᱨᱣᱟᱭᱮᱫᱼᱟ ᱠᱚ, ᱱᱤᱛᱚᱜ ᱟᱨᱚ ᱵᱮᱥ ᱵᱚᱱ ᱠᱟᱹᱢᱤ ᱢᱟ᱾ ᱠᱷᱟᱱ ᱟᱹᱵᱤᱱ ᱢᱟ ᱭᱩᱵᱟ ᱠᱟᱱᱟ ᱵᱤᱱ, ᱱᱤᱛᱚᱜ ᱚᱞ ᱯᱟᱲᱦᱟᱣ ᱜᱤᱫᱽᱨᱟᱹ ᱠᱟᱱᱟ ᱵᱤᱱ, ᱮᱱᱠᱷᱟᱱ ᱱᱤᱛᱚᱜ ᱟᱵᱚᱣᱟᱜ ᱥᱟᱶᱛᱟ ᱨᱮ ᱱᱚᱝᱠᱟᱱ ᱱᱮᱛᱟ ᱠᱚᱠᱚ ᱵᱚᱞᱚ ᱟᱠᱟᱱᱟ, ᱡᱟᱦᱟᱸᱭ ᱫᱚ ᱫᱟᱜ ᱛᱮᱠᱚ ᱵᱚᱸᱜᱟᱭᱮᱫᱼᱟ᱾ ᱮᱱᱠᱷᱟᱱ ᱱᱚᱣᱟ ᱠᱤ ᱟᱵᱚᱣᱟᱜ ᱟᱹᱨᱤᱪᱟᱹᱞᱤ ᱨᱮ ᱛᱟᱦᱮᱸ ᱠᱟᱱᱟ ᱥᱮ ᱚᱱᱟ ᱵᱚᱫᱚᱞ ᱫᱚᱨᱠᱟᱨᱚᱜᱼᱟ? ᱵᱟᱝᱟ, ᱡᱮᱢᱚᱱ ᱥᱮᱫᱟᱭ ᱠᱷᱚᱱᱟᱜ ᱵᱚᱱ ᱠᱚᱨᱟᱣ ᱟᱹᱜᱩᱭᱮᱫᱼᱟ ᱥᱮ, ᱦᱟᱯᱲᱟᱢ ᱠᱚᱠᱚ ᱠᱚᱨᱟᱣ ᱟᱹᱜᱩᱭᱮᱫᱼᱟ, ᱱᱚᱣᱟ ᱫᱚ ᱟᱹᱰᱤ ᱨᱤᱥᱟᱨᱪ ᱠᱟᱛᱮᱫ, ᱠᱷᱟᱹᱞᱤ ᱚᱞ ᱛᱮᱫ ᱢᱟ ᱵᱟᱠᱚ ᱚᱞ ᱟᱠᱟᱫᱼᱟ, ᱢᱮᱱᱠᱷᱟᱱ ᱱᱚᱣᱟ ᱫᱚ ᱟᱹᱰᱤ ᱡᱷᱟᱹᱞ ᱠᱚ ᱩᱭᱦᱟᱹᱨ ᱠᱟᱛᱮᱫ ᱠᱚ ᱵᱚᱸᱜᱟ ᱟᱹᱜᱩ ᱟᱠᱟᱫᱼᱟ, ᱦᱮᱸ ᱥᱮ᱾ ᱡᱮᱢᱚᱱ ᱪᱮᱫ ᱞᱮᱠᱟ ᱞᱤᱧ, ᱟᱵᱚ ᱢᱟ ᱠᱟᱹᱦᱱᱤ ᱠᱚᱜᱮ ᱵᱚᱱ ᱟᱸᱡᱚᱢ ᱟᱠᱟᱫᱼᱟ ᱦᱟᱯᱲᱟᱢ ᱠᱚᱴᱷᱮᱱ, ᱱᱮᱛᱟᱨ ᱢᱟ ᱜᱚᱲᱚᱢ ᱦᱟᱲᱟᱢ ᱠᱚᱦᱚᱸ, ᱡᱟᱦᱟᱸᱭ ᱜᱮ, ᱱᱮᱛᱟᱨ ᱢᱟ ᱡᱚᱛᱚ ᱜᱤᱫᱽᱨᱟᱹ ᱠᱚ ᱢᱳᱵᱟᱭᱤᱞ ᱨᱮᱜᱮ ᱵᱚᱱ ᱧᱮᱞᱮᱜᱼᱟ, ᱵᱟᱠᱷᱟᱱ ᱩᱱᱫᱤᱱ ᱫᱚ ᱟᱹᱭᱩᱵ ᱵᱮᱲᱟ ᱡᱚᱛᱚ ᱜᱚᱲᱚᱢ ᱵᱩᱲᱦᱤ, ᱜᱚᱲᱚᱢ ᱦᱟᱲᱟᱢ ᱠᱚ ᱢᱟᱢᱚ ᱚᱲᱟᱜ ᱠᱚᱞᱤᱧ ᱪᱟᱞᱟᱜ ᱛᱟᱦᱮᱸ ᱠᱷᱟᱱ ᱠᱟᱹᱦᱱᱤ ᱠᱚ ᱞᱟᱹᱭ ᱛᱟᱦᱮᱸᱜᱼᱟ᱾ ᱠᱟᱹᱦᱱᱤ ᱨᱮ ᱟᱹᱰᱤ ᱠᱤᱪᱷᱩ ᱥᱮᱪᱮᱫ ᱞᱮᱠᱟ ᱠᱟᱛᱷᱟ ᱠᱚᱠᱚ ᱞᱟᱹᱭ ᱟᱠᱟᱫ ᱞᱤᱧᱟᱹ᱾ ᱟᱫᱚ ᱡᱚᱠᱷᱚᱱ ᱟᱵᱚ ᱵᱚᱱ ᱦᱤᱡᱩᱜᱼᱟ, ᱤᱱᱟᱹ ᱠᱷᱟᱱ ᱟᱵᱚ ᱦᱚᱸ ᱱᱚᱣᱟ ᱦᱤᱡᱩᱜ ᱯᱚᱨᱮ ᱫᱟᱲᱮ ᱠᱟᱛᱮᱫ ᱵᱚᱱ ᱞᱟᱹᱭ ᱟᱠᱚᱣᱟ ᱠᱤ ᱱᱚᱝᱠᱟ ᱱᱚᱝᱠᱟ ᱦᱩᱭ ᱫᱚᱨᱠᱟᱨ, ᱟᱹᱨᱤᱪᱟᱹᱞᱤ ᱠᱚ ᱵᱟᱧᱪᱟᱣ ᱫᱚᱨᱠᱟᱨ᱾ ᱢᱟ ᱟᱹᱞᱤᱧ ᱞᱤᱧ ᱢᱮᱱᱟ, ᱚᱱᱟ ᱫᱟᱜ ᱛᱮ ᱵᱚᱸᱜᱟ ᱠᱤ ᱫᱚᱨᱠᱟᱨ ᱱᱤᱛᱚᱜ ᱦᱟᱺᱰᱤ ᱵᱟᱹᱜᱤ ᱠᱟᱛᱮ? ᱵᱟᱝ, ᱵᱟᱝ, ᱱᱚᱣᱟ ᱫᱚ ᱫᱟᱜ ᱛᱮᱫᱚ ᱪᱮᱫᱟᱜ ᱵᱤᱱ ᱵᱚᱸᱜᱟᱭᱟ? ᱥᱮᱫᱟᱭ ᱦᱟᱯᱲᱟᱢ ᱠᱚᱠᱚ ᱵᱚᱸᱜᱟ ᱟᱹᱜᱩ ᱟᱠᱟᱫᱼᱟ, ᱤᱱᱟᱹᱠᱷᱟᱱ ᱫᱟᱜ ᱛᱮᱫᱚ ᱟᱹᱞᱤᱧ ᱞᱤᱧ ᱞᱟᱹᱭᱮᱫᱼᱟ ᱵᱟᱝ ᱵᱚᱸᱜᱟ ᱫᱚᱨᱠᱟᱨ᱾ ᱟᱹᱵᱤᱱ ᱡᱩᱫᱤ ᱵᱤᱱ ᱞᱟᱹᱭᱟ ᱠᱤ ᱦᱟᱺᱰᱤ ᱫᱚ ᱠᱷᱟᱨᱟᱯᱟ, ᱦᱟᱺᱰᱤ ᱫᱚ ᱵᱟᱭ ᱠᱷᱟᱨᱟᱯᱟ, ᱢᱟᱹᱱᱢᱤ ᱵᱚᱱ ᱠᱷᱟᱨᱟᱯᱟ᱾ ᱛᱤᱥ ᱦᱚᱸ ᱦᱟᱺᱰᱤ ᱥᱮᱫᱟᱭ ᱠᱚ ᱵᱚᱸᱜᱟ ᱟᱹᱜᱩ ᱟᱠᱟᱫᱼᱟ, ᱚᱱᱟ ᱫᱚ ᱱᱟᱯᱟᱭ ᱜᱮᱭᱟ᱾ ᱫᱟᱜ ᱛᱮᱫᱚ ᱵᱟᱝ ᱤᱭᱟᱹ ᱫᱚᱨᱠᱟᱨ᱾ ᱡᱟᱦᱟᱸ ᱜᱮ ᱟᱹᱞᱤᱧᱟᱜ ᱦᱤᱥᱟᱹᱵ ᱛᱮ, ᱡᱟᱦᱟᱸ ᱜᱮ ᱵᱚᱫᱚᱞ ᱡᱩᱫᱤ ᱵᱤᱱ ᱞᱟᱹᱭᱟ, ᱟᱹᱰᱤ ᱠᱤᱪᱷᱩ ᱱᱤᱛᱚᱜ ᱵᱟᱹᱭ ᱵᱟᱹᱭ ᱛᱮᱵᱚᱱ ᱵᱚᱫᱚᱞᱚᱜ ᱠᱟᱱᱟ, ᱢᱮᱱᱠᱷᱟᱱ ᱚᱱᱟ ᱢᱟᱲᱟᱝ ᱨᱮ ᱡᱟᱦᱟᱸ ᱛᱤᱱᱟᱹᱜ ᱥᱩᱨ ᱥᱟᱰᱜᱮ ᱨᱮ ᱟᱵᱚ ᱢᱟᱹᱡᱷᱤ ᱠᱚ ᱢᱮᱱᱟᱜ ᱠᱚᱣᱟ, ᱭᱟ ᱜᱚᱴᱟ ᱫᱤᱥᱚᱢ ᱨᱤᱱ, ᱢᱤᱫ ᱫᱷᱟᱣ ᱫᱩᱲᱩᱵ ᱠᱟᱛᱮ ᱡᱟᱦᱟᱸ ᱜᱮᱵᱚᱱ ᱵᱚᱫᱚᱞᱟ, ᱢᱟᱲᱟᱝ ᱠᱟᱛᱷᱟ ᱫᱚᱨᱠᱟᱨ᱾ ᱟᱵᱚ ᱫᱚ ᱢᱤᱫ ᱦᱚᱲ ᱡᱟᱦᱟᱸᱭ ᱞᱟᱹᱭᱮᱜᱼᱟ ᱠᱤ ᱱᱚᱝᱠᱟ ᱦᱩᱭ ᱫᱚᱨᱠᱟᱨ, ᱟᱡᱟᱜ ᱩᱭᱦᱟᱹᱨ ᱛᱮ ᱥᱚᱸᱜᱮ ᱵᱚᱱ ᱩᱭᱦᱟᱹᱨᱮᱜᱼᱟ, ᱥᱚᱸᱜᱮ ᱵᱚᱱ ᱠᱟᱹᱢᱤ ᱜᱮᱭᱟ, ᱚᱱᱠᱟ ᱫᱚ ᱵᱟᱝ᱾ ᱢᱤᱫ ᱫᱷᱟᱣ ᱫᱩᱲᱩᱵ ᱯᱟᱱᱛᱮ ᱠᱟᱛᱮ ᱜᱟᱞᱢᱟᱨᱟᱣ ᱫᱚᱨᱠᱟᱨ ᱠᱤ ᱱᱚᱣᱟ ᱪᱮᱫ ᱞᱮᱠᱟ ᱜᱟᱱᱚᱜᱼᱟ ᱥᱮ ᱵᱟᱭ ᱜᱟᱱᱚᱜᱼᱟ, ᱚᱱᱟ ᱟᱹᱞᱤᱧᱟᱜ ᱦᱤᱥᱟᱹᱵ ᱛᱮᱫᱚ ᱦᱩᱭ ᱫᱚᱨᱠᱟᱨ᱾ ᱟᱨ ᱡᱩᱫᱤ ᱡᱚᱛᱚ ᱜᱟᱞᱚᱪ ᱠᱟᱛᱮᱫ ᱵᱚᱱ ᱠᱚᱨᱟᱣᱟ ᱯᱟᱞᱮᱫ, ᱤᱱᱟᱹᱠᱷᱟᱱ ᱟᱹᱰᱤ ᱡᱚᱛᱚ ᱱᱟᱯᱟᱭ ᱛᱮ ᱛᱟᱦᱮᱱᱟ᱾ ᱟᱫᱚ ᱜᱚᱢᱠᱮᱧ ᱢᱮᱱᱮᱫᱼᱟ, ᱡᱮ ᱟᱹᱵᱤᱱ ᱡᱚᱠᱷᱚᱱ ᱵᱷᱳᱴ ᱠᱚ ᱮᱢᱟ ᱵᱤᱱᱟ, ᱟᱹᱵᱤᱱᱟᱜ ᱪᱤᱱᱦᱟᱹ ᱫᱚ ᱪᱮᱫ ᱠᱟᱱᱟ? ᱟᱹᱞᱤᱧ ᱫᱚ ᱡᱟᱦᱟᱸ ᱪᱤᱱᱦᱟᱹ ᱞᱤᱧ ᱧᱟᱢ ᱟᱠᱟᱫᱼᱟ, ᱜᱮᱥ ᱥᱤᱞᱤᱱᱰᱟᱨ ᱞᱤᱧ ᱧᱟᱢ ᱟᱠᱟᱫᱼᱟ, ᱟᱨ ᱚᱱᱟ ᱨᱮᱭᱟᱜ ᱱᱚᱢᱵᱚᱨ ᱫᱚ ᱠᱟᱱᱟ 9᱾ ᱟᱨ ᱟᱯᱮ ᱜᱷᱟᱴᱥᱤᱞᱟᱹ ᱵᱤᱫᱷᱟᱱ ᱥᱚᱵᱷᱟ ᱨᱤᱱ ᱟᱯᱮ ᱴᱷᱮᱱ ᱞᱤᱧ ᱟᱥᱚᱜᱼᱟ ᱠᱤ ᱱᱤᱭᱟᱹ ᱫᱷᱟᱣ ᱟᱹᱞᱤᱧ ᱯᱮ ᱡᱤᱛᱠᱟᱹᱨ ᱦᱚᱪᱚ ᱞᱤᱧᱟ, ᱟᱨ ᱡᱟᱦᱟᱸ ᱜᱮ ᱠᱟᱹᱢᱤ ᱦᱚᱨᱟ ᱠᱚ ᱛᱟᱵᱚᱱ ᱢᱮᱱᱟᱜᱼᱟ, ᱡᱚᱛᱚ ᱵᱚᱱ ᱞᱟᱦᱟᱭᱟ᱾ ᱟᱨ ᱤᱱᱟᱹ ᱠᱚ ᱞᱟᱹᱭ ᱠᱟᱛᱮᱫ ᱜᱮ ᱟᱯᱮ ᱴᱷᱮᱱ ᱞᱤᱧ ᱱᱮᱦᱚᱨᱚᱜ ᱠᱟᱱᱟ ᱠᱤ ᱱᱤᱭᱟᱹ ᱫᱷᱟᱣ ᱵᱤᱱ ᱡᱤᱛᱠᱟᱹᱨ ᱦᱚᱪᱚ ᱞᱤᱧᱟ᱾ ᱮᱱᱠᱷᱟᱱ ᱱᱚᱜᱼᱚᱭ ᱢᱚᱱᱥᱟᱨᱟᱢ ᱦᱟᱸᱥᱫᱟ, ᱜᱮᱥ ᱥᱤᱞᱤᱱᱰᱟᱨ, ᱡᱟᱦᱟᱸ ᱫᱚ ᱚᱲᱟᱜ ᱚᱲᱟᱜ ᱨᱮ ᱜᱮᱥ ᱥᱤᱞᱤᱱᱰᱟᱨ ᱫᱚ ᱢᱮᱱᱟᱜᱼᱟ, ᱱᱮᱛᱟᱨ ᱫᱚ ᱥᱚᱨᱠᱟᱨᱮ ᱮᱢ ᱟᱠᱟᱫᱼᱟᱭ ᱵᱟᱝ ᱫᱚ, ᱥᱮ ᱚᱱᱟ ᱦᱚᱸ ᱚᱠᱟ ᱞᱮᱠᱟᱜ ᱠᱟᱱ ᱪᱚᱝ, ᱟᱹᱛᱩ ᱫᱤᱥᱚᱢ ᱠᱚᱨᱮ ᱫᱚ ᱚᱱᱟ ᱜᱮᱥ ᱫᱚ ᱜᱮᱥ ᱨᱮᱜᱮ ᱛᱟᱦᱮᱸᱭᱮᱱᱟ, ᱟᱨ ᱱᱚᱣᱟ ᱫᱚ ᱚᱱᱟ ᱥᱟᱦᱟᱱ ᱛᱮᱜᱮ ᱪᱩᱞᱦᱟᱹ ᱨᱮᱠᱚ ᱵᱟᱝᱟ, ᱟᱵᱚ ᱡᱩᱫᱤ ᱵᱚᱱ ᱦᱤᱡᱩᱜ ᱠᱟᱱᱟ, ᱟᱯᱮ ᱴᱷᱮᱱ ᱞᱤᱧ ᱞᱟᱹᱭᱟ, ᱡᱚᱛᱚ ᱠᱚᱴᱷᱮᱱ ᱠᱤ ᱱᱚᱣᱟ ᱜᱮᱥ ᱡᱟᱦᱟᱸ ᱢᱮᱱᱟᱜᱼᱟ, ᱱᱤᱛᱚᱜ ᱫᱚ ᱡᱚᱛᱚ ᱦᱚᱲ ᱯᱮᱨᱮᱡ ᱠᱟᱛᱮ ᱯᱮ ᱫᱟᱲᱮ ᱦᱚᱪᱚ ᱞᱤᱧᱟ, ᱱᱤᱭᱟᱹ ᱜᱮᱞᱤᱧ ᱞᱟᱹᱭᱟ᱾ ᱮᱱᱠᱷᱟᱱ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱮ ᱪᱟᱞ ᱟᱹᱵᱤᱱ ᱠᱟᱱᱟ, ᱟᱨ ᱟᱹᱵᱤᱱ ᱡᱮᱢᱚᱱ ᱡᱤᱛᱠᱟᱹᱨᱚᱜ ᱵᱤᱱ ᱱᱚᱣᱟ ᱟᱠᱷᱲᱟ ᱨᱮ, ᱚᱱᱟᱜᱮ ᱱᱩᱭᱮ ᱟᱥᱚᱜ ᱠᱟᱱᱟᱭ᱾ ᱮᱱᱠᱷᱟᱱ ᱢᱟ ᱮᱱᱠᱷᱟᱱ ᱥᱟᱱᱟᱢ ᱠᱚᱜᱮ ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱞᱟᱥᱟᱬᱦᱮᱫ ᱡᱚᱦᱟᱨ᱾ ᱟᱨ ᱱᱩᱭ ᱜᱚᱢᱠᱮ ᱢᱮᱱ ᱠᱮᱜᱼᱟᱭ, ᱦᱟᱺᱰᱤ ᱫᱚ ᱫᱟᱜ ᱛᱮᱫᱚ ᱵᱟᱝᱟ, ᱚᱱᱟ ᱫᱚ ᱦᱟᱺᱰᱤ ᱫᱚ ᱥᱮᱫᱟᱭ ᱠᱷᱚᱱ ᱦᱮᱡ ᱤᱫᱤᱜ ᱠᱟᱱᱟ, ᱟᱵᱚᱣᱟᱜ ᱟᱹᱨᱤᱪᱟᱹᱞᱤ ᱨᱮᱱᱟᱜ ᱠᱟᱱᱟ᱾ ᱧᱩ ᱫᱚᱵᱚᱱ ᱧᱩᱭᱟ, ᱡᱮᱢᱚᱱ ᱠᱚ ᱢᱮᱱ ᱟᱠᱟᱫ, ᱧᱩ ᱫᱚᱵᱚᱱ ᱧᱩᱭᱟ, ᱦᱟᱺᱰᱤ ᱠᱟᱱᱟ ᱨᱟᱱ, ᱟᱨ ᱟᱹᱛᱷᱟᱹᱣᱲᱤ ᱧᱩ ᱫᱚ ᱵᱚᱭᱦᱟ, ᱚᱱᱟ ᱜᱮᱛᱚ ᱵᱟᱵᱚᱱ ᱜᱟᱱ᱾ ᱱᱚᱜᱼᱚ ᱱᱚᱝᱠᱟᱱ ᱠᱟᱛᱷᱟ ᱠᱟᱱᱟ᱾ ᱮᱱᱠᱷᱟᱱ ᱢᱟ ᱮᱱᱠᱷᱟᱱ ᱥᱟᱱᱟᱢ ᱠᱚᱜᱮ ᱱᱚᱣᱟ ᱱᱤᱭᱩᱡᱽ ᱯᱟᱦᱴᱟ ᱠᱷᱚᱱ, ᱤᱧ ᱫᱷᱚᱱᱚᱱᱡᱚᱭ ᱯᱟᱦᱴᱟ ᱠᱷᱚᱱ ᱟᱨ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱯᱟᱦᱴᱟ ᱠᱷᱚᱱ ᱞᱟᱥᱟᱬᱦᱮᱫ ᱡᱚᱦᱟᱨ᱾